ᱱᱚᱣᱟ ᱦᱩᱞ ᱢᱟᱦᱟ ᱡᱟᱦᱟᱸ ᱢᱟᱱᱟᱣ ᱮᱱᱟ ᱨᱟᱡᱽᱡᱚ ᱥᱚᱨᱠᱟᱨ ᱯᱟᱦᱴᱟ ᱠᱷᱚᱱᱟᱜ, ᱟᱫᱚ ᱟᱹᱰᱤ ᱥᱟᱸᱜᱮ ᱠᱚ ᱦᱮᱡ ᱞᱮᱱᱟ ᱛᱮᱦᱮᱧ᱾ CM ᱢᱟᱭ ᱦᱮᱡ ᱞᱮᱱ ᱛᱟᱵᱚᱱ ᱜᱮ, ᱥᱩᱵᱮᱱᱫᱩ ᱚᱫᱷᱤᱠᱟᱨᱤ, ᱚᱱᱟ ᱥᱟᱶᱛᱮ MLA ᱠᱚ ᱦᱮᱡ ᱞᱮᱱᱟ, MP ᱠᱚ ᱦᱮᱡ ᱞᱮᱱᱟ᱾ ᱛᱟᱦᱞᱮ ᱚᱱᱟ ᱥᱟᱶᱛᱮ ᱟᱵᱚᱨᱮᱱ ᱥᱟᱱᱛᱟᱲ ᱥᱤᱞᱯᱤ ᱡᱟᱦᱟᱸ ᱛᱤᱱᱟᱹᱜ ᱟᱨᱴᱤᱥᱴ ᱠᱚ ᱢᱮᱱᱟᱜ ᱠᱚᱣᱟ, ᱠᱷᱮᱞᱳᱰᱤᱭᱟᱹ ᱠᱚᱦᱚᱸ ᱢᱮᱱᱟᱜ ᱠᱚᱣᱟ, ᱮᱠᱴᱚᱨ ᱮᱠᱴᱨᱮᱥ ᱠᱚᱦᱚᱸ ᱠᱚ ᱢᱮᱱᱟᱜ ᱠᱚᱣᱟ ᱛᱮᱦᱮᱧ᱾ ᱟᱫᱚ ᱱᱚᱝᱠᱟ ᱵᱚᱱ ᱧᱟᱢ ᱠᱟᱫᱮᱭᱟ ᱟᱵᱚᱨᱮᱱ ᱥᱤᱝᱜᱟᱨ, ᱧᱩᱢ ᱩᱨᱩᱢ ᱥᱤᱝᱜᱟᱨ ᱠᱚᱞᱯᱚᱱᱟ ᱢᱟᱹᱭ, ᱠᱚᱞᱯᱚᱱᱟ ᱦᱟᱸᱥᱫᱟ᱾ ᱦᱮᱸ, ᱛᱮᱦᱮᱧ ᱦᱮᱡ ᱠᱟᱛᱮ ᱪᱮᱫ ᱞᱮᱠᱟᱢ ᱵᱩᱡᱽ ᱠᱮᱫᱟ ᱱᱚᱣᱟ ᱯᱨᱳᱜᱨᱟᱢ ᱨᱮ? ᱦᱮᱸ, ᱛᱮᱦᱮᱧ ᱠᱟᱛᱮ ᱟᱹᱰᱤ ᱢᱚᱡᱽ ᱤᱧ ᱵᱩᱡᱽ ᱠᱮᱜᱼᱟ᱾ ᱥᱟᱹᱨᱤᱜᱮ ᱱᱚᱰᱮ ᱟᱹᱰᱤ ᱫᱚᱢᱮᱞ ᱫᱚᱢᱮᱞ ᱥᱟᱱᱛᱟᱲ ᱠᱚ ᱫᱤᱥᱩᱣᱟᱹ ᱠᱚᱠᱚ ᱡᱟᱨᱣᱟ ᱞᱮᱱᱟ᱾ ᱥᱟᱱᱟᱢ ᱠᱚᱜᱮ ᱤᱧ ᱯᱟᱦᱴᱟ ᱠᱷᱚᱱᱟᱜ ᱛᱮᱦᱮᱧᱟᱜ ᱱᱚᱣᱟ ᱦᱩᱞ ᱫᱤᱵᱚᱥ, ᱱᱚᱣᱟ ᱮᱠᱫᱚᱢ ᱱᱚᱣᱟ ᱟᱠᱷᱲᱟ ᱨᱮᱜᱮ ᱢᱮᱱᱟᱜ ᱟᱠᱟᱫᱤᱧᱟ, ᱱᱚᱣᱟ ᱢᱚᱧᱪᱚ ᱥᱩᱨ ᱨᱮᱜᱮᱧ ᱛᱤᱸᱜᱩ ᱟᱠᱟᱱᱟ᱾ ᱛᱚ ᱥᱟᱱᱟᱢ ᱠᱚᱜᱮ ᱤᱧ ᱯᱟᱦᱴᱟ ᱠᱷᱚᱱᱟᱜ ᱦᱩᱞ ᱡᱚᱦᱟᱨᱤᱧ ᱪᱟᱞ ᱟᱯᱮ ᱠᱟᱱᱟ, ᱡᱚᱛᱚ ᱦᱚᱲ ᱜᱤᱧ ᱪᱟᱞ ᱟᱯᱮ ᱠᱟᱱᱟ ᱦᱩᱞ ᱡᱚᱦᱟᱨ ᱤᱧ ᱯᱟᱦᱴᱟ ᱠᱷᱚᱱᱟᱜ᱾ ᱟᱹᱰᱤ ᱱᱟᱯᱟᱭᱤᱧ ᱵᱩᱡᱽ ᱠᱮᱫᱟ ᱱᱚᱰᱮ᱾ ᱟᱫᱚ ᱟᱢ ᱴᱷᱮᱡ ᱫᱚ, ᱦᱮᱸ, ᱵᱟᱝ, ᱟᱫᱚ ᱟᱢ ᱴᱷᱮᱡ ᱟᱨ ᱢᱤᱫᱴᱟᱝ ᱜᱮ, ᱡᱮ ᱟᱢ ᱫᱚ ᱢᱤᱫᱴᱟᱝ ᱟᱨᱴᱤᱥᱴ ᱠᱟᱱᱟᱢ, ᱟᱨᱴᱤᱥᱴ ᱞᱮᱠᱟᱛᱮ ᱟᱢ ᱥᱟᱱᱛᱟᱲᱤ ᱞᱟᱭᱼᱞᱟᱠᱪᱟᱨ ᱡᱤᱭᱟᱹᱣ ᱫᱚᱦᱚ ᱥᱮ ᱡᱟᱦᱟᱸᱭ ᱠᱚ ᱥᱤᱝᱜᱟᱨ ᱠᱟᱱᱟ ᱠᱚ, ᱥᱮᱨᱮᱧ ᱥᱩᱥᱟᱹᱨᱤᱭᱟᱹ, ᱯᱟᱹᱨᱩᱠᱷᱤᱭᱟᱹ ᱠᱚ, ᱩᱱᱠᱩ ᱞᱟᱹᱜᱤᱫ ᱥᱚᱨᱠᱟᱨ ᱴᱷᱮᱱ ᱪᱮᱫ ᱮᱢ ᱢᱮᱱᱟ? ᱦᱮᱸ, ᱱᱤᱭᱟᱹᱜᱤᱧ ᱢᱮᱱᱟ, ᱟᱞᱮ ᱦᱚᱸ ᱱᱚᱜᱼᱚᱭ ᱡᱟᱦᱟᱸ ᱫᱚ ᱫᱤᱱᱮᱨ ᱯᱚᱨ ᱫᱤᱱ ᱞᱮ ᱯᱨᱳᱜᱨᱟᱢᱟ, ᱡᱟᱦᱟᱸ ᱫᱚ ᱡᱟᱦᱟᱸᱭ ᱠᱚᱠᱚ ᱮᱱᱮᱡ ᱥᱮᱨᱮᱧᱮᱜᱼᱟ ᱥᱮ ᱱᱚᱜᱼᱚᱭ ᱤᱧ ᱦᱚᱸ ᱮᱱᱮᱡ ᱥᱮᱨᱮᱧ ᱜᱤᱭᱟᱹᱧ, ᱟᱭᱢᱟ ᱡᱟᱭᱜᱟ ᱨᱮ ᱪᱟᱞᱟᱜ ᱜᱤᱭᱟᱹᱧ᱾ ᱛᱚ ᱱᱚᱝᱠᱟ ᱠᱟᱛᱮᱫ ᱜᱮ ᱦᱳᱭᱛᱳ ᱟᱨᱚ ᱟᱹᱰᱤ ᱟᱭᱢᱟ ᱟᱭᱢᱟ ᱥᱤᱞᱯᱤ ᱠᱚ ᱟᱞᱮ ᱮᱱᱮᱡ ᱥᱮᱨᱮᱧ ᱠᱟᱛᱮᱫ ᱜᱮ ᱞᱮ ᱡᱟᱜᱮ ᱦᱳᱭᱛᱳ ᱥᱟᱢᱢᱟᱱᱤᱠ ᱚᱸᱰᱮ ᱠᱷᱚᱱᱟᱜ ᱡᱟᱦᱟᱸ ᱛᱤᱱᱟᱹᱜ ᱜᱮ ᱞᱮ ᱧᱟᱢᱮᱫ, ᱟᱱᱴᱟᱜ ᱱᱤᱭᱟᱹ ᱥᱟᱱᱟᱢ ᱠᱚ ᱚᱸᱰᱮ ᱠᱷᱚᱱᱟᱜ ᱜᱮ ᱨᱳᱡᱽᱜᱟᱨ ᱠᱟᱛᱮᱫ ᱡᱚᱛᱚ ᱴᱩᱠᱩ ᱟᱞᱮ ᱞᱮ ᱦᱟᱛᱟᱣ ᱠᱟᱛᱮᱫ ᱥᱟᱢᱢᱟᱱᱤᱠ ᱞᱮᱠᱟ ᱧᱟᱢ ᱠᱟᱛᱮᱫ ᱟᱞᱮ ᱞᱮ ᱟᱯᱟᱥᱩᱞᱚᱜ ᱠᱟᱱᱟ᱾ ᱦᱮᱸ᱾ ᱱᱤᱭᱟᱹᱜᱤᱧ ᱞᱟᱹᱭᱟ, ᱦᱮᱸ᱾ ᱟᱞᱮ ᱦᱚᱸ ᱢᱮᱱ ᱜᱟᱱᱚᱜᱼᱟ, ᱤᱧ ᱦᱚᱸ ᱡᱮᱢᱚᱱ ᱱᱚᱜᱼᱚᱭ ᱟᱹᱰᱤ ᱟᱭᱢᱟ ᱫᱤᱱ ᱜᱤᱧ ᱥᱮᱨᱮᱧ ᱠᱮᱜᱼᱟ, 1994 ᱠᱷᱚᱱᱟᱜ ᱤᱧᱟᱹᱜ ᱥᱮᱨᱮᱧ ᱞᱟᱭᱤᱱ ᱨᱮ ᱦᱮᱡ ᱟᱠᱟᱱᱟ, ᱥᱴᱮᱡᱽ ᱨᱤᱧ ᱫᱮᱡ ᱟᱠᱟᱱᱟ, ᱩᱱ ᱠᱷᱚᱱᱟᱜ ᱡᱟᱸᱜᱟᱧ ᱞᱟᱫᱮ ᱟᱠᱟᱫᱟ᱾ ᱥᱴᱮᱡᱽ ᱩᱱ ᱠᱷᱚᱱᱟᱜ ᱤᱧ ᱥᱮᱨᱮᱧ ᱮᱫᱟ᱾ ᱱᱤᱛᱚᱜ ᱫᱚ ᱢᱮᱱ ᱜᱟᱱᱚᱜᱼᱟ, ᱠᱟᱹᱴᱤᱡ ᱫᱚ ᱞᱟᱡ ᱡᱟᱞᱟ ᱜᱮᱭᱟ, ᱟᱨ ᱪᱮᱫ, ᱞᱟᱡ ᱡᱟᱞᱟ ᱜᱮᱞᱮ ᱥᱮᱨᱮᱧ ᱫᱩᱨᱟᱹᱝ ᱮᱫᱟ᱾ ᱱᱚᱜᱼᱚᱭ ᱥᱚᱝᱥᱟᱨ ᱟᱠᱟᱫ ᱟᱞᱮ, ᱱᱚᱰᱮ ᱠᱷᱚᱱᱟᱜ ᱜᱮ ᱟᱞᱮ ᱜᱤᱫᱽᱨᱟᱹ ᱯᱤᱫᱽᱨᱟᱹ ᱱᱚᱣᱟ ᱠᱚ ᱴᱟᱠᱟ ᱛᱮᱜᱮ ᱞᱮ ᱪᱟᱞᱟᱜᱼᱟ᱾ ᱱᱚᱣᱟ ᱜᱮ ᱤᱧᱤᱧ ᱞᱟᱹᱭᱟ, ᱟᱞᱮᱭᱟᱜ ᱥᱮᱨᱮᱧ ᱫᱟᱲᱮᱛᱮ ᱟᱞᱮ ᱞᱮ ᱟᱹᱥᱩᱞᱚᱜ ᱠᱟᱱᱟ, ᱱᱚᱣᱟ ᱜᱮᱞᱮ ᱞᱟᱹᱭᱟ᱾ ᱛᱮᱦᱮᱧ ᱚᱱᱟ ᱯᱚᱥᱪᱤᱢ ᱵᱟᱝᱞᱟ ᱥᱚᱨᱠᱟᱨ ᱡᱟᱦᱟᱸᱭ ᱟᱵᱚᱨᱮᱱ ᱢᱩᱠᱠᱷᱚᱢᱚᱱᱛᱨᱤ ᱥᱩᱵᱮᱱᱫᱩ ᱚᱫᱷᱤᱠᱟᱨᱤ ᱥᱮ ᱟᱹᱰᱤ ᱟᱭᱢᱟ MLA ᱠᱚᱠᱚ ᱥᱮᱴᱮᱨ ᱞᱮᱱᱟ᱾ ᱱᱤᱭᱟᱹᱜᱤᱧ ᱞᱟᱹᱭᱟ, ᱡᱟᱛᱮ ᱟᱫᱚ ᱥᱤᱞᱯᱤ ᱠᱚᱦᱚᱸ ᱡᱟᱛᱮ ᱢᱮᱫ ᱢᱮᱫ ᱞᱩᱛᱩᱨ᱾ ᱦᱮᱸ, ᱢᱮᱫ ᱞᱩᱛᱩᱨᱟᱞᱮ᱾ ᱮᱠᱫᱚᱢ᱾ ᱠᱟᱹᱴᱤᱡ ᱟᱞᱮ ᱞᱟᱹᱜᱤᱫ ᱠᱚ ᱩᱭᱦᱟᱹᱨ ᱵᱷᱟᱹᱵᱤᱛ, ᱟᱨᱚ ᱡᱮᱢᱚᱱ ᱟᱞᱮ ᱱᱚᱣᱟ ᱥᱮᱨᱮᱧ ᱞᱟᱭᱤᱱ ᱨᱮ ᱟᱨᱚ ᱱᱚᱝᱠᱟ ᱜᱮ ᱟᱨᱚ ᱞᱟᱦᱟ ᱥᱮᱫ ᱞᱮ ᱪᱟᱞᱟᱣ ᱫᱟᱲᱮ, ᱱᱚᱣᱟ ᱫᱟᱲᱮ ᱮᱢ ᱞᱟᱹᱜᱤᱫ ᱟᱞᱮ ᱦᱚᱸ ᱟᱭᱢᱟ ᱥᱟᱨᱦᱟᱣ, ᱠᱚᱞᱯᱚᱱᱟ ᱢᱟᱹᱭ, ᱡᱮ ᱱᱤᱭᱟᱹ ᱵᱟᱨ ᱥᱚᱨᱠᱟᱨ ᱴᱷᱮᱱ ᱡᱚᱛᱚ ᱦᱚᱲᱟᱜ ᱜᱮ ᱟᱥ ᱢᱮᱱᱟᱜᱼᱟ, ᱟᱢ ᱥᱩᱢᱩᱝ ᱫᱚ ᱵᱟᱝ, ᱡᱚᱛᱚ ᱦᱚᱲ ᱞᱟᱹᱜᱤᱫ ᱟᱵᱚ ᱥᱟᱶᱛᱟ ᱨᱮᱱ ᱡᱟᱦᱟᱸᱭ ᱢᱮᱱᱟᱜ ᱵᱚᱱᱟ, ᱦᱚᱲ ᱦᱚᱯᱚᱱ ᱵᱚᱱ ᱟᱥᱟ ᱟᱠᱟᱫᱟ, ᱟᱨ ᱚᱱᱠᱟ ᱞᱮᱠᱟ ᱛᱮᱜᱮ ᱱᱤᱭᱟᱹ ᱵᱷᱳᱴ ᱨᱮᱦᱚᱸ ᱵᱚᱱ ᱡᱤᱛᱠᱟᱹᱨ ᱟᱠᱟᱫ ᱠᱚᱣᱟ, ᱟᱥᱟᱭᱟᱵᱚᱱ ᱠᱟᱹᱢᱤᱭᱟᱠᱚ᱾ ᱢᱟ ᱮᱱᱠᱷᱟᱱ ᱟᱭᱢᱟ ᱥᱟᱨᱦᱟᱣ᱾ ᱟᱪᱪᱷᱟ, ᱛᱮᱦᱮᱧ ᱱᱚᱰᱮ ᱵᱚᱱ ᱧᱟᱢ ᱠᱟᱫᱮᱭᱟ ᱵᱤᱱᱯᱩᱨ ᱵᱤᱫᱷᱟᱱᱥᱚᱵᱷᱟ ᱨᱮᱱ ᱮᱢᱮᱞᱮ ᱰᱚᱠᱴᱚᱨ ᱯᱨᱚᱱᱚᱵ ᱴᱩᱰᱩ᱾ ᱟᱫᱚ ᱩᱱ ᱫᱟᱨᱟ ᱱᱚᱣᱟ ᱧᱮᱞ ᱟᱠᱟᱫᱟ ᱡᱮ ᱦᱩᱞ ᱢᱟᱦᱟ ᱨᱮ ᱵᱤᱜᱚᱛᱚ ᱥᱚᱨᱠᱟᱨ ᱡᱟᱦᱟᱸ ᱧᱮᱞ ᱟᱠᱟᱱᱟ ᱛᱩᱢᱫᱟᱹᱜ ᱴᱟᱢᱟᱠ ᱟᱨ ᱠᱤᱪᱷᱩ ᱥᱟᱭᱠᱮᱞ ᱠᱚᱭ ᱮᱢ ᱟᱠᱟᱫ ᱠᱚᱣᱟ, ᱟᱨ ᱱᱟᱣᱟ ᱥᱚᱨᱠᱟᱨ ᱦᱮᱡ ᱠᱟᱛᱮ ᱛᱮᱦᱮᱧ ᱡᱟᱦᱟᱸ ᱡᱟᱦᱟᱸ ᱡᱤᱱᱤᱥᱮ ᱮᱢ ᱪᱟᱞ ᱠᱮᱫᱟ, ᱡᱮ ᱵᱮᱵᱽᱥᱟ ᱵᱟᱹᱱᱤᱡᱽ ᱞᱟᱹᱜᱤᱫ ᱴᱟᱠᱟ ᱯᱚᱭᱥᱟ ᱴᱷᱮᱱ ᱠᱷᱚᱱ ᱮᱦᱚᱵ ᱠᱟᱛᱮ, ᱱᱚᱣᱟ ᱨᱮ ᱪᱮᱫ ᱞᱮᱠᱟᱢ ᱵᱩᱡᱷᱟᱹᱣ ᱮᱫᱟ? ᱡᱚᱱᱚᱛᱟ ᱯᱟᱨᱴᱤ ᱨᱮᱱᱟᱜ ᱡᱟᱦᱟᱸ ᱵᱤᱡᱮᱯᱤ ᱨᱮᱱᱟᱜ ᱥᱚᱨᱠᱟᱨ ᱡᱟᱦᱟᱸ ᱪᱟᱞᱟᱜ ᱠᱟᱱ ᱫᱚ, ᱱᱚᱣᱟ ᱥᱮᱱᱴᱨᱟᱞ ᱜᱚᱵᱷᱚᱨᱱᱢᱮᱱᱴ ᱥᱮ ᱟᱵᱚ ᱨᱟᱡᱽᱡᱚ ᱜᱚᱵᱷᱚᱨᱱᱢᱮᱱᱴ, ᱱᱚᱣᱟ ᱵᱤᱡᱮᱯᱤ ᱭᱟᱜ ᱡᱟᱦᱟᱸ ᱥᱚᱨᱠᱟᱨ ᱪᱟᱞᱟᱜ ᱠᱟᱱ ᱫᱚ, ᱟᱵᱚ ᱟᱹᱫᱤᱵᱟᱹᱥᱤ ᱠᱚ ᱞᱟᱹᱜᱤᱫ ᱛᱮ ᱟᱹᱰᱤ ᱠᱤᱪᱷᱩ ᱪᱤᱱᱛᱟᱹ ᱵᱷᱟᱵᱽᱱᱟ ᱟᱠᱟᱫᱟ᱾ ᱟᱯᱮ ᱯᱮ ᱵᱟᱰᱟᱭᱟ ᱡᱮ ᱫᱨᱳᱯᱚᱫᱤ ᱢᱩᱨᱢᱩ ᱢᱮᱰᱟᱢ, ᱛᱟᱨᱯᱚᱨᱮ ᱟᱵᱚᱣᱟᱜ ᱡᱟᱦᱟᱸ ᱟᱨᱚ ᱟᱹᱰᱤ ᱠᱤᱪᱷᱩ ᱟᱨᱠᱤ, ᱡᱷᱟᱲᱠᱷᱚᱸᱰ ᱫᱤᱥᱚᱢ ᱡᱟᱦᱟᱸ ᱥᱤᱠᱨᱤᱛᱤ, ᱱᱚᱣᱟ ᱠᱤᱱᱛᱩ ᱵᱤᱡᱮᱯᱤ ᱜᱚᱵᱷᱚᱨᱱᱢᱮᱱᱴ ᱜᱮ ᱠᱚᱨᱟᱣ ᱟᱠᱟᱫᱟ᱾ ᱛᱚ ᱟᱵᱚ ᱡᱟᱦᱟᱸᱭ ᱥᱟᱱᱛᱟᱲ ᱥᱮ ᱟᱵᱚ ᱟᱹᱫᱤᱵᱟᱹᱥᱤ ᱡᱟᱦᱟᱸᱭ ᱠᱚ ᱢᱮᱱᱟᱜ ᱠᱚᱣᱟ, ᱩᱱᱠᱩ ᱞᱟᱹᱜᱤᱫ ᱛᱮ, ᱟᱵᱚ ᱟᱹᱫᱤᱵᱟᱹᱥᱤ ᱠᱚ ᱞᱟᱹᱜᱤᱫ ᱛᱮ ᱱᱚᱣᱟ ᱵᱤᱡᱮᱯᱤ ᱜᱚᱵᱷᱚᱨᱱᱢᱮᱱᱴ ᱫᱚ ᱟᱹᱰᱤ ᱠᱤᱪᱷᱩ ᱜᱮ ᱠᱚᱨᱟᱣ ᱛᱟᱵᱚᱱᱟ᱾ ᱟᱨ ᱦᱩᱭᱩᱜ ᱠᱟᱱᱟ ᱡᱮ ᱵᱤᱥᱮᱥ ᱠᱟᱭᱛᱮ ᱮᱥᱴᱤ ᱥᱟᱨᱴᱤᱯᱷᱤᱠᱮᱴ ᱞᱟᱹᱜᱤᱫ ᱛᱮ ᱡᱟᱦᱟᱸ ᱢᱟᱱᱮ ᱥᱚᱢᱚᱥᱥᱟ ᱦᱩᱭᱩᱜ ᱠᱟᱱ ᱛᱟᱦᱮᱸᱫ ᱫᱚ, ᱚᱱᱟ ᱥᱚᱢᱚᱥᱥᱟ ᱫᱚ ᱱᱮᱛᱟᱨ ᱫᱚ ᱮᱠᱮᱵᱟᱨᱮ ᱜᱮ ᱵᱟᱝ ᱦᱩᱭᱩᱜᱼᱟ, ᱴᱷᱤᱠ ᱜᱮᱭᱟ᱾ ᱟᱨ ᱡᱟᱦᱟᱸ ᱯᱷᱮᱠ ᱮᱥᱴᱤ ᱥᱟᱨᱴᱤᱯᱷᱤᱠᱮᱴ ᱠᱚ ᱠᱚᱨᱟᱣ ᱠᱟᱫ ᱛᱟᱵᱚ, ᱚᱱᱟ ᱨᱮᱱᱟᱜ ᱟᱞᱮ ᱚᱞᱨᱮᱰᱤ ᱯᱷᱟᱭᱤᱞ ᱞᱮ ᱡᱷᱤᱡ ᱫᱟᱞᱮ, ᱟᱨ ᱯᱟᱱᱤᱥᱢᱮᱱᱴ ᱨᱮᱱᱟᱜ ᱦᱚᱸ ᱞᱮ ᱵᱮᱵᱚᱥᱛᱷᱟᱭ ᱫᱟ, ᱡᱟᱦᱟᱸ ᱠᱚ ᱵᱚᱫᱢᱟᱥᱤ ᱠᱟᱫᱟ ᱠᱚ ᱟᱨᱠᱤ, ᱴᱷᱤᱠ ᱜᱮᱭᱟ᱾ ᱟᱨ ᱚᱱᱟ ᱥᱟᱶ ᱥᱟᱶᱛᱮ ᱟᱯᱮ ᱚᱞᱨᱮᱰᱤ ᱯᱮ ᱵᱟᱰᱟᱭᱟᱯᱮ ᱡᱮ ᱪᱮᱫ ᱞᱮᱠᱟ ᱚᱱᱱᱚᱯᱩᱨᱱᱟ ᱵᱷᱟᱱᱰᱟᱨ ᱥᱮ ᱚᱱᱮ ᱠᱩᱲᱤ ᱦᱚᱯᱚᱱ ᱠᱚ ᱞᱟᱹᱜᱤᱫ ᱵᱟᱥ ᱵᱷᱟᱲᱟ ᱠᱚ, ᱥᱮᱱᱴᱨᱟᱞ ᱵᱟᱥ ᱡᱟᱦᱟᱸ ᱟᱨᱠᱤ ᱢᱮᱱᱟᱜ ᱫᱚ, ᱮᱥᱵᱤᱥᱤ, ᱡᱟᱦᱟᱸ ᱥᱚᱨᱠᱟᱨᱤ ᱡᱟᱦᱟᱸ ᱵᱟᱥ ᱠᱚ ᱢᱮᱱᱟᱜ ᱫᱚ, ᱚᱱᱟ ᱨᱮᱱᱟᱜ ᱦᱚᱸ ᱯᱷᱨᱤ ᱟᱠᱟᱱᱟ ᱠᱩᱲᱤ ᱦᱚᱯᱚᱱ ᱠᱚ ᱞᱟᱹᱜᱤᱫ᱾ ᱟᱨ ᱟᱵᱚᱨᱮᱱ ᱜᱤᱫᱽᱨᱟᱹ ᱠᱚ ᱞᱟᱹᱜᱤᱫ, ᱡᱟᱦᱟᱸ ᱯᱟᱹᱴᱷᱩᱣᱟᱹ ᱜᱤᱫᱽᱨᱟᱹ ᱠᱚ ᱞᱟᱹᱜᱤᱫ ᱟᱞᱮ ᱦᱳᱥᱴᱮᱞ ᱞᱮ ᱵᱮᱵᱚᱥᱛᱷᱟᱭ ᱫᱟᱞᱮ, ᱮᱵᱚᱝ ᱡᱟᱦᱟᱸ ᱡᱟᱦᱟᱸ ᱦᱳᱥᱴᱮᱞ ᱠᱚ ᱵᱚᱱᱫᱚ ᱟᱠᱟᱱ ᱫᱚ, ᱚᱱᱟ ᱦᱳᱥᱴᱮᱞ ᱨᱮ ᱡᱷᱤᱡ ᱨᱮᱱᱟᱜ ᱞᱮ ᱵᱮᱵᱚᱥᱛᱷᱟᱭᱮᱫᱟ᱾ ᱥᱩᱫᱷᱩ ᱛᱟᱭ ᱫᱚ ᱵᱟᱝ, ᱵᱤᱥᱮᱥ ᱠᱟᱛᱮ ᱟᱵᱚ ᱵᱤᱱᱯᱩᱨ ᱵᱤᱫᱷᱟᱱ ᱥᱚᱵᱷᱟ ᱨᱮ ᱥᱮ ᱟᱵᱚ ᱡᱷᱟᱲᱜᱨᱟᱢ ᱰᱤᱥᱴᱨᱤᱠᱴ ᱨᱮ ᱥᱮ ᱡᱚᱝᱜᱚᱞ ᱢᱚᱦᱚᱞ ᱮᱨᱤᱭᱟ ᱨᱮ ᱥᱮ ᱟᱵᱚ ᱜᱚᱴᱟ ᱵᱮᱝᱜᱚᱞ ᱨᱮ ᱟᱵᱚ ᱟᱹᱫᱤᱵᱟᱹᱥᱤ ᱠᱚᱣᱟᱜ ᱠᱳᱱᱳ ᱨᱚᱠᱚᱢ ᱠᱳᱱᱳ ᱥᱚᱢᱚᱥᱥᱟ ᱵᱟᱝ ᱦᱩᱭᱩᱜ ᱛᱟᱵᱚᱱᱟ᱾ ᱡᱩᱫᱤ ᱡᱟᱦᱟᱱᱟᱜ ᱥᱚᱢᱚᱥᱥᱟ ᱦᱩᱭᱩᱜ ᱛᱟᱵᱚᱱᱟ, ᱟᱹᱞᱤᱧ ᱞᱤᱧ ᱞᱟᱹᱭᱮᱫ ᱛᱟᱵᱚᱱᱟ, ᱦᱮᱸ, ᱡᱮ ᱟᱯᱮ ᱟᱹᱞᱤᱧ ᱥᱟᱶ ᱡᱳᱜᱟᱡᱳᱜᱽ ᱯᱮ, ᱦᱮᱸ, ᱟᱹᱞᱤᱧ ᱞᱤᱧ ᱪᱮᱥᱴᱟᱭᱟ ᱡᱮ ᱟᱯᱮᱭᱟᱜ ᱡᱟᱦᱟᱸ ᱥᱚᱢᱚᱥᱥᱟ ᱠᱚ ᱟᱹᱞᱤᱧ ᱞᱤᱧ ᱮᱴᱟᱜ ᱞᱤᱧ ᱡᱟᱛᱮ ᱥᱚᱞᱩᱥᱚᱱᱚᱜᱼᱟ, ᱚᱱᱟ ᱞᱤᱧ ᱵᱮᱵᱚᱥᱛᱷᱟᱭᱟ᱾ ᱟᱨ ᱢᱤᱫᱴᱟᱝ ᱠᱟᱛᱷᱟ, ᱛᱮᱦᱮᱧ ᱫᱚ 30 ᱡᱩᱱ ᱠᱟᱱᱟ, ᱱᱚᱣᱟ 30 ᱡᱩᱱ ᱨᱮ ᱡᱟᱦᱟᱸ 1855 ᱥᱟᱞᱮ ᱥᱤᱫᱩ ᱠᱟᱹᱱᱦᱩ ᱠᱤᱱ ᱞᱟᱹᱲᱦᱟᱹᱭ ᱞᱮᱫ ᱫᱚ, ᱟᱜᱼᱥᱟᱨ ᱟᱛᱮ, ᱟᱜᱼᱥᱟᱨ, ᱛᱤᱨ ᱫᱷᱚᱱᱩᱠ ᱟᱛᱮ ᱟᱵᱚᱨᱮᱱ ᱥᱟᱱᱛᱟᱲ ᱦᱚᱯᱚᱱ ᱠᱚ ᱥᱮ ᱟᱵᱚᱨᱮᱱ ᱟᱹᱫᱤᱵᱟᱹᱥᱤ ᱦᱚᱯᱚᱱ ᱠᱚ ᱞᱟᱹᱲᱦᱟᱹᱭ ᱞᱮᱫ ᱫᱚ, ᱟᱨ ᱛᱮᱦᱮᱧ 2026 ᱨᱮ ᱛᱮᱦᱮᱧ ᱦᱚᱸ ᱠᱤᱱᱛᱩ ᱞᱟᱹᱲᱦᱟᱹᱭ ᱵᱟᱝ ᱪᱟᱵᱟ ᱟᱠᱟᱱ ᱛᱟᱵᱚᱱᱟ᱾ ᱛᱮᱦᱮᱧ ᱫᱚ ᱠᱤᱱᱛᱩ ᱟᱜᱼᱥᱟᱨ ᱠᱟᱹᱯᱤ ᱛᱮᱫᱚ ᱵᱟᱝᱟ, ᱛᱮᱦᱮᱧ ᱫᱚ ᱠᱚᱞᱚᱢ ᱛᱮᱵᱚᱱ ᱞᱟᱹᱲᱦᱟᱹᱭᱟ᱾ ᱛᱚ ᱚᱱᱟᱜᱮ ᱟᱹᱞᱤᱧᱟᱜ ᱵᱚᱠᱛᱚᱵᱵᱚ ᱡᱮ ᱟᱵᱚ ᱥᱟᱱᱟᱢ ᱟᱹᱫᱤᱵᱟᱹᱥᱤ ᱦᱚᱲ ᱠᱚ ᱞᱟᱦᱟᱜ ᱫᱤᱱ ᱨᱮ ᱥᱟᱢᱟᱝ ᱥᱮᱫ ᱵᱚᱱ ᱞᱟᱦᱟᱜ ᱞᱟᱹᱜᱤᱫ ᱛᱮ ᱠᱚᱞᱚᱢ ᱛᱮᱵᱚᱱ ᱞᱟᱹᱲᱦᱟᱹᱭ ᱢᱟᱵᱚᱱ᱾ ᱟᱭᱢᱟ ᱥᱟᱨᱦᱟᱣ᱾ ᱟᱨ ᱢᱤᱫᱴᱟᱝ ᱠᱟᱛᱷᱟᱧ ᱠᱩᱞᱤᱭᱮᱫ ᱢᱮᱭᱟ, ᱛᱮᱦᱮᱧ ᱥᱤᱮᱢ ᱢᱩᱠᱷᱭᱚᱢᱚᱱᱛᱨᱤ ᱦᱮᱡ ᱠᱟᱛᱮ ᱰᱷᱟᱞᱟᱣ ᱟᱹᱫᱤᱵᱟᱹᱥᱤ ᱠᱚᱣᱟᱜ ᱩᱱᱱᱚᱭᱚᱱ ᱨᱮᱱᱟᱜ ᱠᱟᱛᱷᱟ ᱟᱨ ᱚᱠᱟ ᱠᱚᱨᱮ ᱪᱮᱫ ᱠᱚᱭ ᱵᱟᱡᱮᱴ ᱟᱠᱟᱫᱟ, ᱚᱱᱟᱭ ᱞᱟᱹᱭ ᱥᱚᱫᱚᱨ ᱟᱠᱟᱫᱟ᱾ ᱡᱟᱦᱟᱸ ᱫᱚ ᱯᱟᱹᱦᱤᱞ ᱨᱮᱱ ᱢᱩᱠᱷᱭᱚᱢᱚᱱᱛᱨᱤ ᱫᱚ ᱚᱱᱠᱟ ᱫᱚ ᱵᱟᱭ ᱞᱟᱹᱭᱮᱫ ᱛᱟᱦᱮᱱᱟ ᱡᱮ ᱮᱠᱫᱚᱢ, ᱢᱤᱫᱴᱟᱝ ᱠᱟᱛᱷᱟ ᱞᱤᱧ ᱞᱟᱹᱭ ᱟᱵᱚᱱ ᱠᱟᱱᱟ ᱡᱮ ᱟᱹᱰᱤ ᱡᱚᱠᱷᱚᱱ ᱞᱟᱦᱟ ᱨᱮᱱ ᱥᱚᱨᱠᱟᱨ ᱟᱵᱚ ᱠᱚ ᱵᱷᱩᱞ ᱠᱚ ᱵᱩᱡᱷᱟᱹᱣ ᱦᱚᱪᱚ ᱠᱟᱜ ᱵᱚᱱᱟ, ᱵᱟᱝᱢᱟ ᱤᱭᱩᱥᱤᱥᱤ ᱦᱩᱭ ᱞᱮᱱᱠᱷᱟᱱ ᱟᱵᱚᱣᱟᱜ ᱟᱹᱰᱤ ᱥᱚᱢᱚᱥᱥᱟ ᱦᱩᱭᱩᱜ ᱛᱟᱵᱚᱱᱟ᱾ ᱢᱮᱱᱠᱷᱟᱱ ᱱᱚᱣᱟ ᱜᱚᱵᱷᱚᱨᱱᱢᱮᱱᱴ ᱢᱤᱫᱴᱟᱝ ᱠᱟᱛᱷᱟ ᱞᱤᱧ ᱢᱮᱛᱟᱵᱚᱱ ᱠᱟᱱᱟ, ᱤᱭᱩᱥᱤᱥᱤ ᱵᱤᱞ ᱵᱟᱭᱨᱮ ᱨᱮ ᱟᱵᱚ ᱟᱹᱫᱤᱵᱟᱹᱥᱤ ᱠᱚ ᱫᱚᱦᱚ ᱠᱟᱜ ᱵᱚᱱᱟᱭ᱾ ᱥᱩᱛᱚᱨᱟᱝ ᱚᱱᱟ ᱵᱚᱛᱚᱨ ᱨᱮᱱᱟᱜ ᱪᱮᱫ ᱦᱚᱸ ᱵᱟᱝ ᱠᱟᱱᱟ᱾ ᱱᱩᱠᱩ ᱟᱨ ᱵᱷᱟᱨᱚᱛᱤᱭᱚ ᱡᱚᱱᱚᱛᱟ ᱯᱟᱨᱴᱤ ᱢᱟᱱᱮ ᱜᱮ ᱢᱤᱫᱴᱟᱝ ᱮᱴᱟᱜ ᱨᱚᱠᱚᱢ ᱯᱟᱨᱴᱤ, ᱟᱵᱚ ᱥᱟᱱᱛᱟᱲᱟᱜ ᱵᱤᱨᱳᱫᱷᱤ ᱯᱟᱨᱴᱤ, ᱱᱚᱝᱠᱟ ᱠᱟᱛᱷᱟ ᱠᱤᱱᱛᱩ ᱮᱠᱮᱵᱟᱨᱮ ᱵᱷᱩᱞ ᱠᱟᱛᱷᱟ ᱠᱟᱱᱟ᱾ ᱠᱟᱨᱚᱱ ᱱᱚᱣᱟ ᱵᱷᱟᱨᱚᱛᱤᱭᱚ ᱡᱚᱱᱚᱛᱟ ᱯᱟᱨᱴᱤ ᱫᱟᱨᱟᱭ ᱛᱮᱜᱮ ᱟᱵᱚ ᱛᱮᱦᱮᱧ ᱫᱨᱚᱯᱚᱫᱤ ᱢᱩᱨᱢᱩ ᱢᱤᱫᱴᱟᱝ ᱯᱨᱚᱛᱷᱚᱢ ᱱᱟᱜᱚᱨᱤᱠ ᱦᱤᱥᱟᱹᱵ ᱛᱮᱵᱚᱱ ᱧᱟᱢ ᱠᱟᱫᱮᱭᱟ᱾ ᱱᱚᱣᱟ ᱵᱷᱟᱨᱚᱛᱤᱭᱚ ᱡᱚᱱᱚᱛᱟ ᱯᱟᱨᱴᱤ ᱠᱷᱟᱹᱛᱤᱨ ᱛᱮᱜᱮ ᱛᱮᱦᱮᱧ ᱡᱷᱟᱲᱠᱷᱚᱸᱰ ᱫᱤᱥᱚᱢ ᱵᱚᱱ ᱧᱟᱢ ᱟᱠᱟᱫᱼᱟ᱾ ᱱᱚᱣᱟ ᱵᱷᱟᱨᱚᱛᱤᱭᱚ ᱡᱚᱱᱚᱛᱟ ᱯᱟᱨᱴᱤ ᱠᱷᱟᱹᱛᱤᱨ ᱛᱮᱜᱮ ᱟᱵᱚ ᱚᱥᱴᱚᱢ ᱛᱚᱯᱚᱥᱤᱞᱤ ᱨᱮ ᱟᱵᱚ ᱥᱟᱱᱛᱟᱲ ᱞᱮᱝᱜᱩᱭᱮᱡᱽ ᱵᱚᱱ ᱧᱟᱢ ᱟᱠᱟᱫᱼᱟ᱾ ᱥᱩᱛᱚᱨᱟᱝ ᱚᱱᱟᱜᱤᱧ ᱢᱮᱛᱟᱵᱚᱱ ᱠᱟᱱᱟ ᱵᱚᱱ, ᱱᱚᱣᱟ ᱵᱷᱟᱨᱚᱛᱤᱭᱚ ᱡᱚᱱᱚᱛᱟ ᱯᱟᱨᱴᱤ ᱨᱮᱱ ᱯᱨᱚᱛᱛᱮᱠᱴᱟ ᱥᱚᱫᱚᱥᱥᱚ ᱮᱵᱚᱝ ᱞᱟᱦᱟ ᱫᱤᱱ ᱨᱮ ᱟᱨᱚ ᱦᱤᱡᱩᱜ ᱛᱟᱵᱚᱱ ᱯᱮ ᱮᱵᱚᱝ ᱟᱵᱚ ᱢᱤᱫ ᱥᱟᱶᱛᱮ ᱵᱚᱱ ᱫᱟᱨᱟᱢᱟᱵᱚᱱ᱾ ᱟᱭᱢᱟ ᱥᱟᱨᱦᱟᱣ᱾ ᱡᱟᱦᱟᱸ ᱪᱤᱠᱤᱛᱥᱚᱠ, ᱥᱤᱠᱠᱷᱚᱠ ᱪᱤᱠᱤᱛᱥᱚᱠ ᱦᱤᱥᱟᱹᱵ ᱛᱮ ᱫᱟᱭᱤᱛᱛᱚᱧ ᱯᱟᱞᱚᱱ ᱟᱠᱟᱫᱟ᱾ ᱚᱱᱟ ᱥᱟᱶᱛᱮ ᱥᱚᱝᱥᱟᱨ ᱨᱮᱱᱟᱜ ᱫᱟᱭᱤᱛᱛᱚ ᱦᱚᱸᱧ ᱯᱟᱞᱚᱱ ᱟᱠᱟᱫᱟ᱾ ᱚᱱᱟᱛᱮ ᱟᱨ ᱚᱞᱚᱜ ᱯᱟᱲᱦᱟᱣ, ᱡᱟᱦᱟᱸᱭ ᱜᱤᱫᱽᱨᱟᱹ ᱠᱚ, ᱢᱮᱰᱤᱠᱮᱞ ᱥᱴᱩᱰᱮᱱᱴ ᱩᱱᱠᱩᱧ ᱯᱟᱲᱦᱟᱣ ᱟᱠᱟᱫ ᱠᱚᱣᱟ᱾ ᱤᱱᱟᱹ ᱥᱚᱢᱚᱭ ᱨᱮᱜᱮ ᱴᱤᱵᱷᱤ ᱦᱚᱸᱧ ᱧᱮᱞ ᱟᱠᱟᱫ ᱠᱚᱣᱟ᱾ ᱟᱨ ᱚᱞ ᱦᱚᱸᱢ ᱚᱞ ᱟᱠᱟᱫᱟ᱾ ᱡᱮᱴᱩᱠᱩ ᱥᱚᱢᱚᱭᱤᱧ ᱧᱟᱢ ᱟᱠᱟᱫᱟ, ᱚᱱᱟ ᱫᱚ ᱨᱟᱹᱥᱠᱟᱹ ᱥᱟᱞᱟᱜ ᱢᱮᱥᱟ᱾ ᱟᱭᱢᱟ ᱥᱟᱨᱦᱟᱣ ᱟᱯᱮ᱾